ᱱᱤᱭᱟᱹ ᱜᱟᱰᱟ ᱯᱚᱨᱮ ᱱᱟᱦᱟᱜ ᱤᱧ ᱥᱮᱴᱮᱨᱚᱜᱼᱟ ᱵᱮᱝᱠ ᱫᱚ᱾ ᱱᱚᱣᱟ ᱫᱚ ᱟᱫᱷᱟᱨ ᱠᱟᱨᱰ, ᱯᱟᱥᱵᱩᱠ ᱟᱨ ᱵᱷᱳᱴᱟᱨ ᱟᱭᱰᱤ ᱠᱟᱨᱰ ᱟᱨ ᱯᱟᱥᱯᱳᱨᱴ ᱥᱟᱭᱤᱡᱽ᱾ ᱱᱚᱣᱟ ᱫᱚ ᱱᱟᱦᱟᱜ ᱵᱮᱝᱠ ᱤᱧ ᱤᱫᱤᱭᱟ ᱟᱨ ᱵᱮᱝᱠ ᱥᱮᱱᱟᱜ ᱤᱧ ᱪᱟᱞᱟᱜᱼᱟ᱾ ᱟᱨ ᱟᱹᱰᱤ ᱫᱤᱱ ᱦᱩᱭᱱᱟ, 6-7 ᱢᱟᱥ ᱜᱟᱱ ᱦᱩᱭᱱᱟ, ᱚᱱᱟ ᱮᱴᱤᱮᱢ ᱜᱮ ᱛᱤᱧ ᱵᱟᱝ ᱜᱟᱱᱚᱜ ᱠᱟᱱᱟ᱾ ᱤᱧ ᱢᱟ ᱱᱟᱦᱟᱜ ᱱᱚᱣᱟ ᱢᱟ ᱵᱟᱹᱧ ᱠᱟᱹᱢᱤ ᱠᱟᱱᱟ, ᱵᱮᱝᱠ ᱵᱟᱞᱟ ᱜᱮ ᱱᱟᱦᱟᱜ ᱠᱚ ᱠᱟᱹᱢᱤ ᱠᱟᱱᱟ᱾ ᱟᱫᱚ ᱚᱸᱰᱮ ᱠᱚ ᱢᱮᱱ ᱟᱠᱟᱫᱤᱧᱟ, ᱟᱫᱷᱟᱨ ᱨᱮ ᱡᱩᱫᱤ ᱚᱱᱟ ᱢᱳᱵᱟᱭᱤᱞ ᱱᱚᱢᱵᱚᱨ ᱵᱟᱢ ᱞᱤᱝᱠᱟ, ᱮᱱᱠᱷᱟᱱ ᱫᱚ ᱯᱩᱭᱥᱟᱹ ᱦᱚᱸ ᱵᱟᱝ ᱚᱰᱚᱠ ᱜᱟᱱᱚᱜ ᱛᱟᱢᱟ ᱟᱨ ᱯᱩᱭᱥᱟᱹ ᱦᱚᱸ ᱵᱟᱢ ᱤᱫᱤ ᱫᱟᱲᱮᱭᱟᱜᱼᱟ᱾ ᱟᱫᱚ ᱱᱟᱦᱟᱜ ᱛᱮᱦᱮᱧ ᱫᱚ ᱯᱷᱟᱭᱱᱟᱞᱤ ᱱᱟᱦᱟᱜ ᱵᱮᱝᱠ ᱤᱧ ᱪᱟᱞᱟᱜ ᱠᱟᱱᱟ ᱟᱨ ᱚᱸᱰᱮ ᱜᱮ ᱱᱟᱦᱟᱜ ᱱᱚᱣᱟ ᱟᱫᱷᱟᱨ ᱠᱟᱨᱰ ᱨᱮ ᱢᱳᱵᱟᱭᱤᱞ ᱱᱚᱢᱵᱚᱨ ᱮᱠᱴᱤᱵᱷ ᱦᱩᱭᱩᱜᱼᱟ᱾ ᱛᱚ ᱚᱸᱰᱮ ᱛᱮᱦᱮᱧᱟᱜ ᱠᱟᱹᱢᱤ ᱛᱤᱱᱟᱹᱜ ᱱᱟᱦᱟᱜ, ᱪᱮᱫ ᱪᱤᱠᱟᱹᱜ ᱠᱟᱱᱟ, ᱪᱮᱫ ᱵᱟᱭ ᱪᱤᱠᱟᱹᱜ ᱠᱟᱱᱟ, ᱛᱮᱦᱮᱧ ᱚᱱᱟ ᱢᱟᱲᱟᱝ ᱥᱮᱫ ᱜᱮ ᱱᱟᱦᱟᱜ ᱵᱚ ᱧᱮᱞᱟ᱾ ᱛᱚ ᱮᱛᱚᱦᱚᱵ ᱠᱷᱚᱱᱟᱜ ᱛᱟᱵᱚ ᱧᱮᱞ ᱯᱮ ᱢᱩᱪᱟᱹᱫ ᱫᱷᱟᱹᱵᱤᱡ, ᱟᱨ ᱪᱮᱱᱮᱞ ᱨᱮ ᱡᱩᱫᱤ ᱯᱮ ᱱᱟᱣᱟ ᱜᱮᱭᱟ, ᱮᱱᱠᱷᱟᱱ ᱫᱚ ᱥᱟᱵᱥᱠᱨᱟᱭᱤᱵᱽ ᱠᱟᱜ ᱯᱮ᱾ ᱵᱷᱤᱰᱤᱭᱳ ᱡᱩᱫᱤ ᱵᱮᱥ ᱯᱮ ᱵᱩᱡᱷᱟᱹᱣᱟ, ᱮᱱᱠᱷᱟᱱ ᱫᱚ ᱱᱟᱦᱟᱜ ᱟᱯᱮ ᱨᱮᱱ ᱜᱟᱛᱮ ᱠᱚᱲᱟ, ᱜᱟᱛᱮ ᱠᱩᱲᱤ ᱟᱨ ᱯᱚᱨᱤᱵᱟᱨ ᱡᱟᱦᱟᱸ ᱛᱤᱱᱟᱹᱜ ᱠᱚ ᱥᱚᱢᱯᱚᱨᱠᱮ ᱦᱚᱲ ᱠᱚ ᱢᱮᱱᱟᱜ ᱠᱚᱣᱟ, ᱩᱱᱠᱩ ᱴᱷᱮᱱ ᱛᱟᱵᱚ ᱥᱮᱭᱟᱨ ᱯᱮ᱾ ᱢᱤᱫᱴᱟᱝ ᱜᱟᱰᱟ ᱫᱚ ᱱᱟᱦᱟᱜ ᱤᱧ ᱯᱟᱨᱚᱢᱚᱜ ᱞᱟᱹᱜᱤᱫ ᱱᱟᱦᱟᱜ, ᱤᱱᱟᱹ ᱯᱚᱨᱮ ᱟᱨᱦᱚᱸ ᱢᱤᱫᱴᱟᱝ ᱜᱟᱰᱟᱧ ᱯᱟᱨᱚᱢ ᱠᱟᱛᱮ ᱩᱛᱟᱹᱨ ᱱᱟᱦᱟᱜ ᱤᱧ ᱥᱮᱴᱮᱨᱟ ᱵᱮᱝᱠ ᱫᱚ᱾ ᱟᱹᱰᱤ ᱦᱟᱦᱟᱲᱟ ᱜᱮ ᱧᱮᱞᱚᱜ ᱠᱟᱱᱟ ᱱᱚᱣᱟ ᱜᱟᱰᱟ ᱦᱚᱸ᱾ ᱪᱮᱫ ᱞᱮᱠᱟ ᱱᱟᱦᱟᱜ ᱤᱧ ᱯᱟᱨᱚᱢᱚᱜᱼᱟ, ᱰᱷᱚᱸᱜᱟ ᱦᱚᱸ ᱵᱟᱹᱪᱩᱜ ᱟᱱᱟ᱾ ᱱᱚᱣᱟ ᱨᱟᱥᱛᱟ ᱫᱚ ᱵᱚᱲᱜᱟ ᱠᱷᱚᱱᱟᱜ ᱵᱩᱣᱟᱹᱥᱚᱲᱮ ᱱᱟᱦᱟᱜ ᱪᱟᱞᱟᱜᱼᱟ᱾ ᱱᱚᱜᱼᱚ ᱱᱚᱝᱠᱟᱛᱮ, ᱱᱚᱝᱠᱟ ᱛᱮᱜᱮ ᱱᱟᱦᱟᱜ ᱤᱧ ᱪᱟᱞᱟᱜᱼᱟ᱾ ᱟᱹᱰᱤ ᱠᱚᱲᱟ ᱥᱤᱛᱩᱝ ᱟᱠᱟᱫ, ᱠᱷᱟᱹᱞᱤ ᱯᱤᱲᱤᱫ ᱯᱤᱲᱤᱫ ᱯᱩᱸᱰ ᱜᱮ ᱧᱮᱞᱚᱜ ᱠᱟᱱᱟ᱾ ᱵᱩᱨᱩ ᱯᱟᱨᱚᱢ ᱠᱟᱛᱮ ᱢᱤᱫᱴᱟᱝ ᱟᱨᱦᱚᱸ ᱜᱟᱰᱟᱧ ᱧᱟᱢᱟ᱾ ᱚᱱᱟ ᱜᱟᱰᱟ ᱧᱟᱢ ᱠᱟᱛᱮ ᱩᱛᱟᱹᱨ ᱱᱟᱦᱟᱜ ᱵᱮᱝᱠ ᱫᱚ᱾ ᱛᱟᱨᱯᱚᱨᱮ ᱠᱟᱛᱮ ᱩᱛᱟᱹᱨ ᱵᱮᱝᱠ ᱨᱮ ᱪᱟᱞᱟᱣ ᱠᱟᱛᱮ ᱪᱮᱫ ᱠᱚ ᱱᱟᱦᱟᱜ ᱠᱟᱹᱢᱤ ᱦᱩᱭᱩᱜᱼᱟ, ᱚᱸᱰᱮ ᱜᱮ ᱱᱟᱦᱟᱜ ᱵᱚᱱ ᱧᱮᱞᱟ᱾ ᱱᱤᱭᱟᱹ ᱜᱟᱰᱟ ᱯᱚᱨᱮ ᱱᱟᱦᱟᱜ ᱤᱧ ᱥᱮᱴᱮᱨᱚᱜᱼᱟ ᱵᱮᱝᱠ ᱫᱚ᱾ ᱱᱚᱣᱟ ᱫᱚ ᱡᱮᱨᱚᱠᱥ ᱫᱚᱠᱟᱱ, ᱱᱚᱰᱮ ᱜᱮ ᱱᱟᱦᱟᱜ ᱤᱧ ᱡᱮᱨᱚᱠᱥ ᱠᱮᱜᱼᱟ᱾ ᱡᱟᱦᱟᱸ ᱛᱤᱱᱟᱹᱜ ᱠᱚ ᱰᱚᱠᱩᱢᱮᱱᱴᱥ ᱢᱮᱱᱟᱜᱼᱟ, ᱚᱱᱟ ᱠᱚᱧ ᱡᱮᱨᱚᱠᱥ ᱠᱮᱫ ᱛᱮ ᱱᱟᱦᱟᱜ ᱟᱫᱚ ᱵᱮᱝᱠ ᱨᱤᱧ ᱮᱢᱟ᱾ ᱛᱟᱨᱯᱚᱨᱮ ᱪᱮᱫ ᱱᱟᱦᱟᱜ ᱠᱚ ᱢᱤᱛᱟᱹᱧ ᱠᱟᱱᱟ᱾ ᱦᱮᱸ, ᱵᱷᱩᱣᱟᱥᱩᱬᱤ ᱠᱚᱭᱞᱮ ᱢᱟᱱᱮ ᱥᱚᱵᱩ ᱠᱤᱪᱷᱤ ᱡᱤᱱᱤᱥ ᱢᱤᱲᱩ᱾ ᱟᱵᱚ ᱚᱱᱟ ᱡᱚᱰᱷᱤ ᱨᱮ ᱧᱮᱞ ᱢᱮ, ᱠᱤᱪᱷᱤ ᱱᱟ ᱠᱤᱪᱷᱤ ᱱᱟ᱾ ଖାଲି ଭୂଷା ଦୋକାନ ଦେଖିତେ ମିଳିବ ଆଉ। ᱦᱮᱸ, ᱦᱮᱸ᱾ ᱵᱷᱩᱣᱟᱥᱩᱬᱤ ᱢᱮᱱ ᱠᱮᱫ ᱠᱷᱟᱱ ᱫᱚ ᱯᱩᱨᱟᱹ ᱟᱹᱰᱤ ᱯᱟᱠᱟ ᱵᱩᱡᱷᱟᱹᱜᱼᱟ᱾ ᱵᱮᱝᱠ ᱠᱚ ᱥᱩᱵᱤᱫᱷᱟ ᱟᱠᱟᱫ ᱠᱚ᱾ ᱱᱚᱣᱟ ᱫᱚ ᱵᱷᱩᱣᱟᱥᱩᱬᱤ ᱪᱚᱠᱚ, ᱱᱚᱣᱟ ᱡᱟᱦᱟᱸ ᱧᱮᱞᱚᱜ ᱠᱟᱱᱟ ᱫᱚ ᱥᱤᱫᱷᱟᱹ ᱵᱟᱨᱤᱯᱚᱫᱟ ᱪᱟᱞᱟᱣ ᱟᱠᱟᱱᱟ᱾ ᱟᱨ ᱱᱚᱣᱟ ᱫᱚ ᱵᱟᱝᱨᱤᱯᱚᱥᱤ᱾ ᱵᱳᱨᱰ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱣᱟ ᱵᱳᱨᱰ ᱧᱮᱞ ᱠᱟᱛᱮ ᱦᱚᱸ ᱚᱠᱚᱭ ᱚᱠᱟ ᱥᱮᱫ ᱵᱚ ᱪᱟᱞᱟᱜᱼᱟ, ᱱᱤᱦᱟᱹᱛᱤ ᱚᱱᱟ ᱡᱟᱭᱜᱟ ᱵᱚ ᱥᱮᱴᱮᱨ ᱫᱟᱲᱮᱭᱟᱜ ᱜᱮᱭᱟ᱾ ᱚᱱᱟ ᱢᱟᱹᱭᱤᱠ ᱠᱚ ᱥᱟᱰᱮ ᱠᱟᱱᱟ ᱟᱹᱰᱤ ᱡᱳᱨ᱾ ᱦᱚᱞᱟ ᱜᱮ ᱜᱚᱬᱮᱥ ᱯᱩᱡᱟᱹ ᱪᱟᱵᱟ ᱟᱠᱟᱱᱟ ᱪᱮ, ᱮᱱᱠᱷᱟᱱ ᱠᱚᱲᱟ ᱠᱚ ᱪᱟᱹᱞᱩ ᱟᱠᱟᱜᱼᱟ᱾ ᱤᱧᱟᱹᱜ ᱨᱚᱲ ᱠᱚᱫᱚ ᱱᱟᱦᱟᱜ ᱡᱩᱫᱤ ᱟᱸᱡᱚᱢᱚᱜ ᱠᱟᱱ ᱜᱮᱭᱟ, ᱮᱱᱠᱷᱟᱱ ᱫᱚ ᱱᱟᱦᱟᱜ ᱵᱷᱟᱹᱜᱤ ᱠᱟᱛᱷᱟ, ᱟᱨ ᱵᱟᱝ ᱟᱸᱡᱚᱢᱚᱜ ᱠᱷᱟᱱ ᱱᱟᱦᱟᱜ ᱚᱱᱟ ᱠᱚᱢᱮᱱᱴ ᱱᱟᱦᱟᱜ ᱞᱟᱹᱭ ᱯᱮ ᱡᱮ ᱵᱟᱝᱟ ᱪᱮᱫ ᱠᱚᱪᱚᱢ ᱨᱚᱲ ᱠᱟᱱᱟ, ᱵᱟᱞᱮ ᱟᱸᱡᱚᱢ ᱪᱟᱵᱟ ᱞᱮᱜᱼᱟ᱾ ᱟᱨ ᱱᱚᱜᱼᱚ ᱱᱚᱰᱮ ᱴᱟᱣᱟᱨ ᱠᱷᱩᱱᱴᱤ, ᱱᱚᱜᱼᱚ ᱱᱚᱰᱮ ᱠᱷᱚᱱᱟᱜ ᱵᱮᱝᱠ ᱢᱮᱱᱟᱜᱼᱟ, ᱵᱮᱝᱠ ᱠᱟᱹᱢᱤᱧ ᱦᱮᱡ ᱞᱮᱱᱟ᱾ ᱟᱹᱰᱤ ᱡᱳᱨᱤᱧ ᱦᱚᱨᱚᱵᱚᱨᱚᱭᱮᱱᱟ, ᱮᱠᱫᱚᱢ ᱠᱟᱹᱢᱤ ᱦᱚᱸ ᱵᱟᱝ ᱜᱟᱱ ᱞᱮᱱᱟ᱾ ᱡᱟᱦᱟᱸ ᱠᱤ ᱚᱱᱟ ᱮᱴᱤᱮᱢ ᱠᱷᱟᱹᱛᱤᱨ ᱤᱧ ᱦᱮᱡ ᱞᱮᱱ ᱛᱟᱦᱮᱱ, ᱮᱴᱤᱮᱢ ᱯᱩᱨᱟᱹ ᱚᱱᱟ ᱫᱚᱠᱚ ᱞᱚᱠ ᱠᱮᱫ ᱛᱤᱧᱟ᱾ ᱟᱨ ᱮᱴᱟᱜᱟᱜ ᱮᱴᱤᱮᱢ ᱱᱟᱦᱟᱜ ᱤᱧ ᱟᱯᱞᱟᱭ ᱠᱟᱣᱱᱟ, ᱛᱤᱥᱚᱜ ᱦᱤᱡᱩᱜ ᱠᱟᱱᱟ, ᱚᱱᱟ ᱛᱟᱺᱜᱤ ᱨᱮ ᱱᱟᱦᱟᱜ ᱤᱧ ᱛᱟᱦᱮᱱ ᱠᱟᱱᱟ᱾ ᱡᱩᱫᱤ ᱱᱟᱦᱟᱜ ᱦᱤᱡᱩᱜᱼᱟ ᱱᱟᱣᱟᱱᱟᱜ, ᱚᱱᱟ ᱨᱮᱭᱟᱜ ᱟᱯᱰᱮᱴ ᱦᱚᱸ ᱱᱟᱦᱟᱜ ᱤᱧ ᱮᱢᱟ ᱯᱮᱭᱟ ᱛᱟᱵᱚ, ᱦᱮᱡ ᱮᱱᱟ ᱢᱮᱱᱛᱮ ᱱᱚᱜ᱾ ᱱᱚᱣᱟ ᱫᱚ ᱞᱩᱢᱟᱹᱝ ᱜᱚᱫᱟᱢ ᱠᱟᱱᱟ, ᱡᱟᱦᱟᱸ ᱠᱤ ᱱᱚᱣᱟ ᱵᱷᱩᱣᱟᱥᱩᱬᱤ ᱪᱷᱚᱠᱚ ᱥᱩᱨ ᱜᱮ ᱢᱮᱱᱟᱜᱼᱟ᱾ ᱟᱨ ᱵᱮᱝᱠ ᱠᱟᱹᱢᱤᱧ ᱦᱮᱡ ᱞᱮᱱ ᱛᱟᱦᱮᱱ, ᱚᱱᱟ ᱵᱮᱝᱠ ᱠᱟᱹᱢᱤ ᱦᱚᱸ ᱵᱟᱝ ᱜᱟᱱ ᱞᱮᱱ ᱛᱤᱧᱟ᱾ ᱡᱟᱦᱟᱸ ᱮᱴᱤᱮᱢ ᱨᱮ ᱥᱤᱠᱨᱮᱴ ᱱᱚᱢᱵᱚᱨ ᱤᱧ ᱵᱮᱱᱟᱣ ᱦᱚᱪᱚᱭᱟ ᱢᱮᱱᱛᱮ ᱱᱚᱜ, ᱡᱟᱦᱟᱸ ᱠᱤ ᱢᱳᱵᱟᱭᱤᱞ ᱨᱮ, ᱚᱱᱟ ᱢᱳᱵᱟᱭᱤᱞ ᱟᱫᱷᱟᱨ ᱨᱮ ᱢᱳᱵᱟᱭᱤᱞ ᱱᱚᱢᱵᱚᱨ ᱡᱟᱦᱟᱸ ᱮᱰ ᱦᱩᱭᱩᱜ ᱛᱟᱦᱮᱱ, ᱚᱱᱟ ᱮᱰ ᱞᱟᱹᱜᱤᱫ ᱤᱧ ᱦᱮᱡ ᱞᱮᱱ ᱛᱟᱦᱮᱱ, ᱚᱱᱟ ᱫᱚ ᱮᱰ ᱵᱟᱝ ᱜᱟᱱ ᱞᱮᱱᱛᱮ, ᱚᱱᱟ ᱫᱚ ᱢᱤᱛᱟᱹᱧ ᱠᱟᱱᱟ ᱠᱚ, ᱚᱱᱟ ᱫᱚ ᱵᱟᱭ ᱜᱟᱱᱚᱜᱼᱟ, ᱮᱴᱟᱜᱟᱜ ᱜᱮ ᱠᱚᱨᱟᱣ ᱢᱮ᱾ ᱮᱱᱠᱷᱟᱱ ᱫᱚ ᱚᱸᱰᱮ ᱡᱟᱦᱟᱸ ᱛᱤᱱᱟᱹᱜ ᱵᱮᱝᱠ ᱥᱴᱟᱯ ᱠᱚ ᱥᱟᱞᱟᱜ ᱤᱧ ᱠᱟᱛᱷᱟᱭᱮᱱᱟ ᱟᱨ ᱩᱱᱠᱩ ᱠᱚ ᱞᱟᱹᱭᱟᱫᱤᱧᱟ ᱡᱮ ᱵᱟᱝᱟ, ᱮᱴᱟᱜᱟᱜ ᱜᱮ ᱵᱮᱱᱟᱣ ᱢᱮ᱾ ᱮᱱᱠᱷᱟᱱ ᱫᱚ ᱮᱴᱟᱜᱟᱜ ᱞᱟᱹᱜᱤᱫ ᱯᱷᱚᱨᱚᱢ ᱠᱚᱧ ᱮᱯᱞᱟᱭ ᱠᱮᱫ ᱛᱮ ᱟᱫᱚ ᱱᱟᱦᱟᱜ ᱤᱧ ᱨᱩᱣᱟᱹᱲ ᱠᱟᱱᱟ ᱱᱤᱛᱚᱜ ᱫᱚ ᱚᱲᱟᱜ ᱥᱮᱫ᱾ ᱟᱨ ᱱᱚᱣᱟ ᱵᱷᱤᱰᱤᱭᱳ ᱪᱮᱫ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ᱾ ᱟᱨ ᱪᱮᱱᱮᱞ ᱨᱮ ᱡᱩᱫᱤ ᱱᱟᱦᱟᱜ ᱯᱮ ᱱᱟᱣᱟ ᱜᱮᱭᱟ, ᱮᱱᱠᱷᱟᱱ ᱫᱚ ᱥᱟᱵᱥᱠᱨᱟᱭᱤᱵᱽ ᱠᱟᱜ ᱯᱮ ᱛᱟᱵᱚ᱾